ᱢᱟᱱᱚᱛᱟᱱ ᱫᱩᱞᱟᱹᱲᱤᱭᱟᱹ ᱜᱚ-ᱵᱟᱵᱟ ᱟᱨ ᱵᱚᱭᱦᱟ ᱢᱤᱥᱨᱟ ᱥᱟᱱᱟᱢ ᱠᱚᱜᱮ ᱤᱧ ᱥᱮᱫ ᱠᱷᱚᱱ ᱡᱚᱛᱚ ᱠᱷᱚᱱ ᱢᱟᱲᱟᱝ ᱨᱮ ᱯᱨᱚᱵᱷᱩ ᱡᱤᱥᱩ ᱢᱟᱹᱥᱤ ᱧᱩᱛᱩᱢ ᱛᱮ ᱡᱚᱦᱟᱨ᱾ ᱟᱥᱟᱭᱟᱹᱧ ᱯᱟᱥᱮᱡ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧ ᱱᱚᱣᱟ ᱵᱷᱤᱰᱤᱭᱳ ᱨᱮ ᱟᱯᱮ ᱵᱟᱲᱟᱭ ᱦᱚᱪᱚ ᱯᱮ ᱨᱮᱭᱟᱜ ᱫᱚ ᱱᱚᱣᱟ ᱜᱮ ᱡᱮ ᱪᱟᱞᱟᱣᱮᱱ 4 ᱛᱟᱹᱨᱤᱠᱷ ᱯᱷᱮᱵᱽᱨᱩᱣᱟᱨᱤ 2023 ᱫᱚ ᱟᱥᱟᱢ ᱯᱚᱱᱚᱛ ᱨᱮᱭᱟᱜ ᱠᱚᱠᱨᱟᱡᱷᱟᱨ ᱰᱤᱥᱴᱨᱤᱠᱴ ᱨᱮ ᱥᱟᱱᱛᱟᱞ ᱠᱚᱞᱚᱱᱤ ᱧᱩᱛᱩᱢᱟᱱ ᱡᱟᱭᱜᱟ ᱨᱮ ᱠᱮᱨᱟᱵ ᱥᱟᱦᱮᱵᱟᱜ ᱡᱟᱱᱟᱢ ᱢᱟᱦᱟ ᱛᱟᱦᱮᱸ ᱠᱟᱱᱟ᱾ ᱵᱟᱲᱟᱭ ᱵᱚᱱ ᱱᱚᱣᱟ ᱥᱟᱱᱛᱟᱞ ᱠᱚᱞᱚᱱᱤ ᱫᱚ ᱥᱟᱱᱛᱟᱞ ᱠᱚ ᱵᱟᱠᱚ ᱵᱟᱸᱫᱷᱟᱣ ᱠᱟᱫᱟ᱾ ᱪᱟᱞᱟᱣᱮᱱ ᱫᱤᱱ ᱠᱚᱨᱮ ᱥᱮ ᱪᱟᱞᱟᱣᱮᱱ ᱞᱟᱦᱟ ᱚᱠᱛᱮ ᱠᱚᱨᱮ ᱥᱟᱦᱮᱵ ᱠᱚᱠᱚ ᱵᱟᱸᱫᱷᱟᱣ ᱦᱚᱴᱚ ᱞᱮᱫᱟ᱾ ᱟᱨ ᱩᱱᱠᱩ ᱥᱟᱦᱮᱵ ᱠᱚ ᱢᱩᱫᱽᱨᱮ ᱠᱮᱨᱟᱵ ᱥᱟᱦᱮᱵ ᱵᱚᱱ ᱵᱟᱲᱟᱭ ᱤᱫᱤ ᱠᱟᱱ ᱜᱮᱭᱟ᱾ ᱛᱚ ᱩᱱᱤᱭᱟᱜ ᱡᱟᱱᱟᱢ ᱢᱟᱦᱟ ᱜᱮ ᱢᱟᱱᱟᱣ ᱦᱩᱭᱮᱱ ᱛᱟᱭᱟ ᱨᱟᱝᱥᱩᱯᱩᱨ ᱥᱟᱞᱵᱟᱲᱤ ᱟᱹᱛᱩ ᱨᱮᱭᱟᱜ ᱢᱤᱫᱴᱮᱱ ᱦᱚᱯᱚᱱ ᱢᱟᱸᱰᱮᱨ SMNC ᱢᱟᱸᱰᱮᱨ ᱦᱚᱛᱮᱛᱮ᱾ ᱥᱟᱹᱨᱤᱜᱮ ᱟᱵᱚ ᱫᱚ ᱩᱱᱠᱩ ᱠᱚ ᱫᱤᱥᱟᱹ ᱠᱚ ᱞᱟᱹᱠᱛᱤ ᱠᱟᱱ ᱛᱟᱵᱚᱱᱟ ᱥᱮ ᱵᱟᱰᱟᱭ ᱠᱚ ᱞᱟᱹᱠᱛᱤ ᱠᱟᱱ ᱛᱟᱵᱚᱱᱟ, ᱪᱮᱫᱟᱜ ᱡᱮ ᱟᱵᱚ ᱱᱚᱣᱟ ᱥᱟᱱᱛᱟᱞ ᱠᱚᱞᱚᱱᱤ ᱨᱮᱱ ᱡᱟᱱᱟᱢ ᱫᱟᱛᱟ ᱠᱚ ᱠᱟᱱᱟ ᱠᱚ᱾ ᱩᱱᱠᱩ ᱠᱚ ᱡᱩᱫᱤ ᱵᱟᱠᱚ ᱠᱩᱨᱩᱢᱩᱴᱩ ᱞᱮᱠᱷᱟᱱ ᱱᱚᱣᱟ ᱥᱟᱱᱛᱟᱞ ᱠᱚᱞᱚᱱᱤ ᱱᱤᱛ ᱦᱚᱸ ᱵᱟᱝ ᱵᱮᱱᱟᱣ ᱠᱚᱜᱼᱟ, ᱥᱮ ᱥᱟᱱᱛᱟᱞ ᱠᱚᱞᱚᱱᱤ ᱢᱮᱱᱛᱮ ᱫᱚ ᱵᱟᱵᱚᱱ ᱢᱮᱱ ᱠᱮᱭᱟ ᱱᱤᱛ ᱦᱚᱸ᱾ ᱛᱚ ᱚᱱᱟᱛᱮ ᱩᱱᱠᱩ ᱫᱚ ᱢᱤᱫᱴᱮᱱ ᱵᱚᱱ ᱢᱮᱱ ᱫᱟᱲᱮ ᱠᱮᱭᱟ ᱡᱮ ᱥᱟᱱᱛᱟᱞ ᱠᱚᱞᱚᱱᱤ ᱨᱮᱱ ᱡᱟᱱᱟᱢ ᱫᱟᱛᱟ ᱠᱟᱱᱟ ᱠᱚ, ᱩᱱᱠᱩ ᱠᱚᱣᱟᱜ ᱡᱟᱱᱟᱢ ᱫᱤᱱ, ᱜᱩᱡᱩᱜ ᱫᱤᱱ ᱠᱚᱫᱚ ᱟᱵᱚ ᱢᱟᱱᱟᱣ ᱞᱟᱹᱠᱛᱤ ᱠᱟᱱ ᱛᱟᱵᱚᱱᱟ᱾ ᱟᱨ ᱴᱷᱤᱠ ᱟᱹᱰᱤ ᱢᱚᱡᱽ ᱵᱚᱱᱫᱚᱵᱚᱥ ᱥᱮ ᱟᱹᱰᱤ ᱢᱚᱡᱽ ᱦᱩᱫᱤᱥ ᱡᱚᱝᱟᱜ ᱱᱩᱠᱩ SMNC ᱢᱟᱱᱰᱤᱨ ᱨᱮᱱ ᱟᱹᱭᱩᱨ ᱠᱚ ᱥᱮ ᱦᱟᱯᱲᱟᱢ ᱯᱟᱥᱴᱚᱨ ᱠᱚ, ᱚᱠᱟ ᱫᱚ ᱠᱮᱨᱟᱵ ᱥᱟᱦᱮᱵᱟᱜ ᱡᱟᱱᱟᱢ ᱫᱤᱱ ᱠᱚ ᱢᱟᱱᱟᱣ ᱠᱮᱫ᱾ ᱛᱚ ᱚᱱᱟ ᱯᱨᱳᱜᱨᱟᱢ ᱨᱮ ᱢᱟᱱᱚᱛᱟᱱ ᱟᱱᱚᱱᱫᱚ ᱨᱟᱢ ᱥᱚᱨᱮᱱ ᱢᱚᱦᱟᱥᱚᱭ ᱫᱚ ᱠᱟᱹᱴᱤᱡ ᱛᱮ ᱞᱟᱹᱭ ᱦᱟᱹᱴᱤᱧ ᱟᱠᱟᱫ ᱵᱚᱱᱟ ᱠᱮᱨᱟᱵ ᱥᱟᱦᱮᱵᱟᱜ ᱠᱟᱹᱦᱱᱤ᱾ ᱛᱚ ᱩᱱᱤᱭᱟᱜ ᱠᱟᱹᱦᱱᱤ ᱟᱵᱚ ᱵᱟᱲᱟᱭ ᱞᱟᱹᱠᱛᱤ ᱠᱟᱱ ᱛᱟᱵᱚᱱᱟ᱾ ᱟᱫᱚ ᱫᱮᱞᱟ ᱱᱚᱣᱟ ᱵᱷᱤᱰᱤᱭᱳ ᱨᱮ ᱩᱱᱤᱭᱟᱜ ᱠᱟᱹᱦᱱᱤ ᱢᱟᱱᱚᱛᱟᱱ ᱟᱱᱚᱱᱫᱚ ᱨᱟᱢ ᱥᱚᱨᱮᱱ ᱦᱚᱛᱮ ᱛᱮᱵᱚᱱ ᱟᱸᱡᱚᱢᱟ᱾ ᱥᱟᱶᱛᱮ ᱢᱤᱫᱴᱮᱱ ᱱᱮᱦᱚᱨᱤᱧ ᱫᱚᱦᱚᱭᱮᱫ ᱠᱟᱱᱟ, ᱱᱚᱣᱟ ᱫᱚ ᱯᱟᱨᱴ 1 ᱨᱮ ᱵᱮᱱᱟᱣ ᱠᱟᱱᱟ ᱵᱷᱤᱰᱤᱭᱳ, ᱟᱨ ᱠᱟᱹᱦᱱᱤ ᱯᱟᱨᱴ 2 ᱦᱚᱸᱵᱚᱱ ᱧᱟᱢᱟ᱾ ᱚᱱᱟᱛᱮ ᱱᱚᱣᱟ ᱪᱮᱱᱮᱞ ᱨᱮ ᱡᱩᱫᱤ ᱯᱮ ᱱᱟᱣᱟ ᱜᱮ ᱠᱷᱟᱱ ᱫᱟᱭᱟ ᱠᱟᱛᱮ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱚᱱᱟ ᱜᱷᱟᱱᱴᱤ ᱦᱚᱸ ᱚᱱ ᱛᱚᱨᱟ ᱠᱟᱜ ᱛᱟᱵᱚᱱ ᱯᱮ, ᱡᱮᱢᱚᱱ ᱫᱟᱨᱟᱭ ᱠᱟᱱ ᱵᱷᱤᱰᱤᱭᱳᱧ ᱟᱯᱞᱳᱰ ᱨᱮ ᱡᱚᱛᱚ ᱠᱷᱚᱱ ᱢᱟᱲᱟᱝ ᱨᱮ ᱟᱯᱮ ᱯᱮ ᱧᱟᱢ ᱫᱟᱲᱮᱭᱟᱜᱼᱟ᱾ ᱛᱚᱵᱮ ᱴᱷᱤᱠ ᱜᱮᱭᱟ, ᱵᱷᱤᱰᱤᱭᱳ ᱞᱟᱦᱟ ᱥᱮᱫ ᱵᱚᱱ ᱧᱮᱞ ᱤᱫᱤᱭᱟ᱾ ᱩᱱᱤᱭᱟᱜ ᱟᱥᱚᱞ ᱧᱩᱛᱩᱢ ᱫᱚ ᱞᱟᱨᱥ ᱚᱞᱥᱮᱱ ᱥᱠᱨᱮᱯᱥᱨᱩᱰ, ᱟᱨ ᱩᱱᱤ ᱫᱚ ᱟᱵᱚ ᱵᱷᱟᱨᱚᱛ ᱫᱤᱥᱚᱢ ᱨᱮᱱ ᱫᱚ ᱵᱟᱭ ᱛᱟᱦᱮᱸ ᱠᱟᱱᱟ, ᱩᱱᱤ ᱫᱚ ᱱᱚᱨᱣᱮ ᱫᱤᱥᱚᱢ ᱨᱮᱱ ᱠᱟᱱᱟᱭ᱾ ᱟᱫᱚ ᱪᱮᱫᱟᱜ ᱵᱚ ᱢᱟᱱᱟᱣᱮᱫ ᱠᱟᱱᱟ ᱩᱱᱤᱭᱟᱜ ᱡᱟᱱᱟᱢ ᱢᱟᱦᱟ, ᱪᱮᱫ ᱤᱭᱟᱹᱛᱮ, ᱚᱱᱟ ᱠᱚ ᱠᱟᱛᱷᱟ ᱦᱚᱯᱚᱱ ᱢᱟᱪᱷᱟ ᱛᱮᱵᱚ ᱜᱟᱞᱢᱟᱨᱟᱣᱟ᱾ ᱮᱱᱛᱮᱫ ᱚᱠᱚᱭ ᱫᱚ ᱞᱟᱨᱥ ᱚᱞᱥᱮᱱ ᱥᱠᱨᱮᱯᱥᱨᱩᱰ ᱟᱨ ᱦᱟᱱᱥ ᱯᱤᱴᱟᱨ ᱵᱟᱭᱨᱮᱥᱚᱱ, ᱢᱮᱛᱟᱜ ᱢᱮ ᱯᱟᱯᱟ ᱥᱟᱦᱮᱵ ᱟᱨ ᱠᱮᱨᱟᱯ ᱥᱟᱦᱮᱵ, ᱱᱩᱠᱤᱱᱟᱜ ᱤᱛᱤᱦᱟᱥ ᱠᱚ, ᱡᱤᱭᱚᱱ ᱪᱩᱨᱤᱛ ᱠᱚ ᱟᱸᱡᱚᱢ ᱞᱮᱠᱷᱟᱱ ᱥᱮ ᱤᱧ ᱞᱟᱹᱭ ᱞᱮᱠᱷᱟᱱ ᱵᱟᱝ ᱪᱟᱵᱟᱜᱼᱟ ᱢᱤᱫ ᱫᱤᱱ ᱨᱮ᱾ ᱢᱮᱱ ᱞᱮᱠᱷᱟᱱ ᱵᱚ ᱢᱤᱫ ᱛᱤᱸᱜᱩ ᱨᱮ ᱥᱤᱧ ᱟᱨ ᱧᱤᱫᱟᱹ ᱯᱮ ᱪᱟᱸᱫᱚ ᱛᱤᱸᱜᱩ ᱞᱮᱱ ᱨᱮᱦᱚᱸ ᱩᱱᱠᱤᱱᱟᱜ ᱫᱩᱞᱟᱹᱲ ᱥᱮ ᱩᱱᱠᱤᱱ ᱠᱤᱱ ᱠᱟᱹᱢᱤ ᱟᱠᱟᱫ ᱟᱜ ᱠᱚ ᱵᱟᱝ ᱞᱟᱹᱭ ᱪᱟᱵᱟᱜᱼᱟ᱾ ᱟᱫᱚ ᱟᱸᱡᱚᱢᱟᱵᱚᱱ, ᱱᱩᱭ ᱠᱮᱨᱟᱯ ᱥᱟᱦᱮᱵᱽ ᱫᱚ ᱱᱚᱨᱣᱮ ᱫᱤᱥᱚᱢ ᱨᱮᱱᱮ ᱛᱟᱦᱮᱸ ᱠᱟᱱᱟ᱾ ᱚᱸᱰᱮ ᱜᱮ ᱩᱱᱤᱭᱟᱜ ᱡᱚᱱᱚᱢ ᱫᱚ᱾ ᱟᱨ ᱩᱱᱤ ᱫᱚ 1840 ᱥᱟᱞ ᱨᱮᱭᱟᱜ 4 ᱯᱷᱮᱵᱽᱨᱩᱣᱟᱨᱤ ᱛᱟᱹᱨᱤᱠᱷ ᱨᱮᱭ ᱡᱟᱱᱟᱢ ᱞᱮᱱᱟ᱾ ᱩᱱᱤ ᱨᱮᱱ ᱟᱯᱟᱛᱟᱜ ᱧᱩᱛᱩᱢ, ᱢᱮᱛᱟᱜ ᱢᱮ ᱠᱮᱨᱟᱯ ᱥᱟᱦᱮᱵᱽ ᱨᱮᱱ ᱟᱡ ᱵᱟᱵᱟᱣᱟᱜ ᱧᱩᱛᱩᱢ ᱫᱚ ᱚᱞᱮ᱾ ᱟᱨ ᱚᱞᱥᱮᱱ ᱨᱮᱭᱟᱜ ᱢᱟᱱ ᱫᱚ ᱚᱞ ᱨᱮᱱ ᱦᱚᱯᱚᱱ, ᱟᱨ ᱚᱱᱟ ᱟᱛᱳ ᱨᱮᱭᱟᱜ ᱧᱩᱛᱩᱢ ᱫᱚ ᱥᱚᱨᱠᱟᱨ ᱠᱚ ᱨᱮᱭᱟᱜ ᱢᱟᱨᱟᱝ ᱵᱩᱦᱤ ᱠᱚᱨᱮ ᱥᱠᱨᱮᱯᱥᱨᱩᱰ ᱚᱞ ᱟᱠᱟᱱᱟ᱾ ᱚᱱᱟᱛᱮ ᱩᱱᱤ ᱜᱤᱫᱽᱨᱟᱹ ᱨᱮᱭᱟᱜ ᱜᱚᱴᱟ ᱧᱩᱛᱩᱢ ᱚᱱᱟ ᱚᱠᱛᱮ ᱨᱮᱭᱟᱜ ᱫᱷᱟᱨᱟ ᱞᱮᱠᱟᱛᱮ ᱦᱩᱭᱮᱱᱟ ᱞᱟᱨᱥ ᱚᱞᱥᱮᱱ ᱥᱠᱨᱮᱯᱥᱨᱩᱰ᱾ ᱟᱨ ᱩᱱᱤ ᱜᱤᱫᱽᱨᱟᱹ, ᱢᱮᱛᱟᱜ ᱢᱮ ᱠᱮᱨᱟᱯ ᱥᱟᱦᱮᱵᱽ ᱨᱮᱱ ᱟᱡ ᱜᱚᱜᱚ, ᱩᱱᱤᱭᱟᱜ ᱧᱩᱛᱩᱢ ᱫᱚ ᱦᱚᱸ ᱵᱟᱵᱚ ᱵᱟᱲᱟᱭ ᱠᱟᱱ ᱛᱟᱦᱮᱱᱟ, ᱟᱫᱚ ᱛᱮᱦᱮᱧ ᱵᱚ ᱵᱟᱲᱟᱭᱟ ᱤᱞᱤᱭᱟ᱾ ᱟᱫᱚ ᱛᱮᱦᱮᱧ ᱵᱚ ᱟᱸᱡᱚᱢ ᱠᱮᱫᱟ ᱠᱮᱨᱟᱯ ᱥᱟᱦᱮᱵᱽ ᱨᱮᱱ ᱟᱡ ᱵᱟᱵᱟᱣᱟᱜ ᱧᱩᱛᱩᱢ ᱫᱚ ᱚᱞᱮ ᱟᱨ ᱟᱡ ᱜᱚᱜᱚᱣᱟᱜ ᱧᱩᱛᱩᱢ ᱫᱚ ᱤᱞᱤᱭᱟ᱾ ᱟᱨ ᱩᱱᱤ ᱫᱚ ᱤᱥᱥᱚᱨ ᱴᱷᱮᱱ ᱠᱚᱭ ᱡᱚᱝ ᱦᱚᱲᱮ ᱛᱟᱦᱮᱸ ᱠᱟᱱᱟ, ᱢᱮᱱᱠᱷᱟᱱ ᱩᱱᱤ ᱨᱮᱱ ᱡᱟᱶᱟᱭ, ᱩᱱᱤ ᱚᱞᱮ ᱫᱚ ᱧᱩ ᱵᱩᱞᱩᱜ ᱦᱚᱲ ᱜᱮᱭ ᱛᱟᱦᱮᱸ ᱠᱟᱱᱟ᱾ ᱚᱲᱟᱜ ᱨᱮ ᱟᱭᱢᱟ ᱜᱤᱫᱽᱨᱟᱹ ᱠᱚ ᱦᱩᱭᱮᱱ, ᱡᱚᱛᱚ ᱨᱮ ᱟᱨᱮ ᱜᱚᱴᱮᱡ᱾ ᱟᱨ ᱚᱱᱟ ᱤᱭᱟᱹᱛᱮ ᱟᱹᱥᱩᱞᱚᱜ ᱨᱮᱭᱟᱜ ᱫᱷᱟᱹᱱᱫᱤ ᱡᱟᱣᱜᱮ ᱛᱟᱦᱮᱸ ᱠᱟᱱ ᱛᱟᱠᱚᱣᱟ᱾ ᱮᱸᱜᱟᱛ ᱛᱮᱫ ᱟᱹᱰᱤ ᱠᱩᱨᱩᱢᱩᱴᱩ ᱦᱚᱲᱮ ᱛᱟᱦᱮᱸ ᱠᱟᱱ ᱨᱮᱦᱚᱸ, ᱟᱨ ᱜᱤᱫᱽᱨᱟᱹ ᱠᱚ ᱦᱩᱰᱤᱧ ᱠᱷᱚᱱ ᱠᱟᱹᱢᱤ ᱨᱮ ᱜᱚᱲᱚ ᱮᱢᱚᱜ ᱦᱩᱭᱮᱱ ᱛᱟᱠᱚ ᱨᱮᱦᱚᱸ, ᱮᱱᱦᱚᱸ ᱮᱠᱮᱱ ᱡᱟᱦᱟᱸ ᱞᱮᱠᱟᱛᱮ ᱱᱩᱱᱟᱹᱜ ᱦᱚᱲ ᱞᱟᱹᱜᱤᱫ ᱡᱚᱢᱟᱜ ᱠᱚ ᱡᱩᱲᱟᱹᱣ ᱫᱟᱲᱮᱭᱟᱜᱼᱟ᱾ ᱦᱟᱲᱟᱢ ᱟᱞᱚᱭ ᱧᱩ ᱵᱩᱞᱩᱜ ᱠᱷᱟᱱ ᱱᱩᱱᱟᱹᱜ ᱚᱦᱚ ᱠᱚ ᱵᱷᱟᱵᱽᱱᱟ ᱞᱮᱱᱟ ᱦᱚᱛᱮᱡ, ᱢᱮᱱᱠᱷᱟᱱ ᱩᱱᱤ ᱫᱚ ᱰᱷᱮᱨᱮ ᱦᱟᱢᱟᱞ ᱠᱮᱫ ᱠᱚᱣᱟ᱾ ᱱᱩᱭ ᱞᱟᱨᱥ ᱜᱤᱫᱽᱨᱟᱹ ᱫᱚ ᱠᱷᱩᱵ ᱞᱚᱫᱽᱜᱟᱭ ᱧᱮᱞᱚᱜ ᱠᱟᱱ ᱛᱟᱦᱮᱸ ᱠᱟᱱᱟ᱾ ᱩᱵ ᱫᱚ ᱮᱠᱟᱞᱛᱮ ᱦᱮᱸᱫᱮ ᱜᱮᱛᱟᱭᱟ ᱟᱨ ᱢᱮᱫ ᱨᱮ ᱢᱟᱨᱥᱟᱞ ᱨᱮᱭᱟᱜ ᱡᱷᱟᱞᱟᱠ ᱡᱷᱟᱞᱠᱟᱜ ᱞᱮᱠᱟᱜᱮ ᱚᱠᱛᱮ ᱚᱠᱛᱮ ᱨᱮ ᱧᱮᱞ ᱧᱟᱢᱮᱱᱟ᱾ ᱮᱸᱜᱟᱛ ᱛᱮᱫ ᱫᱚ ᱡᱚᱛᱚ ᱠᱷᱚᱱᱮ ᱫᱩᱞᱟᱹᱲᱮ ᱠᱟᱱ ᱛᱟᱦᱮᱸ ᱠᱟᱱᱟ ᱟᱨ ᱵᱩᱜᱤ ᱜᱤᱫᱽᱨᱟᱹᱭ ᱛᱟᱦᱮᱸ ᱠᱟᱱᱟ᱾ ᱟᱨ ᱟᱡ ᱟᱜ ᱦᱚᱵᱚᱨ ᱨᱮ ᱥᱮᱨᱮᱧ ᱟᱨ ᱠᱚᱭᱡᱚᱝ ᱮ ᱪᱮᱫ ᱟᱫᱮᱭᱟ᱾ ᱦᱮᱸ, ᱩᱱᱤ ᱫᱚ ᱚᱞᱚᱜ ᱯᱟᱲᱦᱟᱜ ᱦᱚᱸᱭ ᱪᱮᱫ ᱟᱫᱮᱭᱟ᱾ ᱟᱨ ᱱᱟᱪᱟᱨ ᱦᱚᱲ ᱠᱚ ᱛᱟᱦᱮᱸ ᱠᱟᱱ ᱨᱮᱦᱚᱸ ᱢᱟᱨᱟᱝ ᱫᱤᱱ ᱟᱹᱪᱩᱨ ᱞᱮᱱ ᱨᱮ ᱚᱲᱟᱜ ᱫᱚ ᱥᱟᱡᱟᱣ ᱟᱠᱟᱱ ᱛᱟᱦᱮᱱᱟ᱾ ᱢᱳᱢᱵᱟᱛᱤ ᱠᱚ ᱡᱮᱨᱮᱫ ᱠᱮᱫᱼᱟ ᱟᱨ ᱥᱟᱨᱦᱟᱣ ᱥᱮᱨᱮᱧ ᱠᱚ ᱥᱮᱨᱮᱧ ᱠᱮᱫᱼᱟ᱾ ᱟᱨ ᱮᱸᱜᱟᱛ ᱛᱮᱫ ᱫᱚ ᱟᱡ ᱨᱮᱱ ᱜᱤᱫᱽᱨᱟᱹᱭ ᱞᱟᱹᱭᱟᱫ ᱠᱚᱣᱟ ᱢᱟᱨᱟᱝ ᱨᱟᱹᱥᱠᱟᱹ ᱨᱮᱭᱟᱜ ᱠᱟᱛᱷᱟ ᱡᱤᱥᱩ ᱢᱟᱹᱥᱤ ᱨᱮᱭᱟᱝ ᱜᱮ᱾ ᱟᱫᱚ ᱟᱸᱡᱚᱢ ᱠᱮᱫᱟ ᱵᱚ ᱟᱡ ᱜᱚᱜᱚ ᱵᱟᱵᱟᱣᱟᱜ ᱧᱩᱛᱩᱢ᱾ ᱟᱫᱚ ᱩᱱᱤ ᱠᱮᱨᱟᱯ ᱥᱟᱦᱮᱵᱽ, ᱢᱮᱛᱟᱜ ᱢᱮ ᱞᱟᱨᱥ ᱚᱞᱥᱮᱱ, ᱜᱤᱫᱽᱨᱟᱹ ᱚᱠᱛᱮ ᱠᱷᱚᱱ ᱢᱤᱫᱴᱮᱡ ᱵᱚᱱᱫᱚᱵᱚᱥ ᱟᱵᱚ ᱞᱟᱹᱜᱤᱫ ᱛᱮ ᱛᱤᱨᱮ ᱟᱠᱚᱣᱟᱜ ᱜᱷᱟᱨᱚᱸᱡᱽ ᱥᱮᱫ ᱛᱮ ᱟᱹᱰᱤ ᱠᱚ ᱚᱥᱩᱵᱤᱫᱷᱟ ᱤᱫᱤᱭᱮᱱᱟ᱾ ᱟᱸᱡᱚᱢ ᱠᱮᱫᱟ ᱵᱚ ᱡᱮ ᱩᱱᱠᱩ ᱫᱚ ᱟᱨᱮ ᱜᱚᱴᱟᱝ ᱵᱚᱭᱦᱟ ᱠᱚ ᱛᱟᱦᱮᱸ ᱠᱟᱱᱟ, ᱟᱡ ᱫᱚ ᱦᱩᱰᱤᱧ ᱛᱮᱨᱮᱡ ᱮ ᱛᱟᱦᱮᱸ ᱠᱟᱱᱟ᱾ ᱟᱨ ᱟᱯᱟᱛᱟᱜ ᱵᱚ ᱟᱸᱡᱚᱢ ᱠᱮᱫᱟ, ᱧᱩ ᱵᱩᱞᱩᱜ ᱦᱚᱲᱮ ᱛᱟᱦᱮᱸ ᱠᱟᱱ ᱟᱨ ᱜᱷᱟᱨᱚᱸᱡᱽ ᱨᱮᱭᱟᱜ ᱪᱮᱫ ᱦᱚᱸ ᱵᱟᱭ ᱫᱟᱹᱵᱤᱜ ᱠᱟᱱ ᱛᱟᱦᱮᱱ ᱜᱮᱛᱮ ᱟᱡ ᱜᱚᱜᱚ ᱫᱚ ᱟᱹᱰᱤ ᱦᱟᱢᱟᱞ ᱵᱚᱡᱷᱟ ᱯᱟᱲᱟᱣ ᱟᱫᱮᱭᱟ ᱟᱨ ᱟᱹᱰᱤ ᱠᱚᱥᱴᱚ ᱥᱟᱞᱟᱜ ᱛᱮ ᱩᱱᱠᱩ ᱜᱤᱫᱽᱨᱟᱹ ᱠᱚ ᱦᱟᱨᱟ ᱵᱩᱨᱩ ᱠᱚᱨᱮ ᱞᱟᱹᱜᱤᱫ ᱯᱟᱲᱟᱣ ᱮᱱᱟ ᱟᱨ ᱪᱮᱪᱮᱫ ᱟᱜ ᱠᱚ ᱪᱮᱫ ᱦᱚᱪᱚ ᱠᱚ ᱨᱮᱭᱟᱜ ᱮ ᱠᱩᱨᱩᱢᱩᱴᱩ ᱠᱮᱫᱟ᱾ ᱢᱮᱱᱠᱷᱟᱱ ᱦᱟᱢᱟᱞ ᱵᱚᱡᱷᱟ ᱤᱭᱟᱹᱛᱮ ᱟᱹᱰᱤ ᱢᱩᱥᱠᱤᱞ ᱨᱮ ᱯᱟᱲᱟᱣ ᱮᱱᱟ᱾ ᱟᱨ ᱡᱟᱣᱜᱮ ᱩᱱᱤ ᱫᱚ ᱤᱥᱥᱚᱨ ᱴᱷᱮᱱ ᱥᱩᱨᱩᱜ ᱦᱚᱲᱮ ᱛᱟᱦᱮᱸ ᱠᱟᱱᱟ, ᱢᱮᱛᱟᱜ ᱢᱮ ᱤᱥᱥᱚᱨ ᱵᱷᱚᱠᱛᱤ ᱢᱟᱜᱤ ᱛᱟᱦᱮᱸ ᱠᱟᱱᱟ᱾ ᱟᱫᱚ ᱡᱚᱛᱚ ᱠᱷᱚᱱ ᱟᱹᱰᱤ ᱟᱸᱴ ᱫᱚ ᱩᱱᱤ ᱞᱟᱨᱥ ᱠᱚᱲᱟ ᱜᱮ ᱫᱩᱞᱟᱹᱲ ᱤᱫᱤ ᱠᱟᱱ ᱛᱟᱦᱮᱱᱟ, ᱮᱱᱛᱮ ᱦᱩᱰᱤᱧ ᱜᱮ ᱛᱟᱦᱮᱸ ᱠᱟᱱᱟ᱾ ᱟᱨᱮ ᱠᱚᱭᱟᱭ ᱠᱟᱱ ᱛᱟᱦᱮᱱᱟ᱾ ᱟᱨ ᱟᱛᱳ ᱠᱚᱨᱮ ᱦᱚᱸ ᱟᱡ ᱜᱚᱜᱚ ᱟᱹᱰᱤ ᱢᱚᱡᱽ ᱵᱮᱵᱚᱦᱟᱨ ᱛᱟᱦᱮᱸ ᱠᱟᱱ ᱛᱟᱭᱟ ᱟᱨ ᱥᱟᱱᱟᱢ ᱜᱚᱜᱚ ᱠᱚᱦᱚᱸ ᱟᱹᱰᱤ ᱟᱸᱴ ᱠᱚ ᱠᱩᱥᱤᱭᱟᱭ ᱠᱟᱱ ᱛᱟᱦᱮᱱᱟ ᱟᱨ ᱡᱟᱣᱜᱮ ᱩᱱᱤ ᱨᱮᱭᱟᱜ ᱡᱟᱹᱨᱩᱲ ᱯᱟᱲᱟᱜ ᱠᱟᱱ ᱛᱟᱦᱮᱱᱟ ᱠᱮᱨᱟᱯ ᱟᱡ ᱜᱚᱜᱚᱣᱟᱜ᱾ ᱛᱚᱵᱮ ᱨᱮᱸᱜᱮᱡ ᱛᱮᱠᱚ ᱡᱮᱵᱩᱱ ᱤᱫᱤᱭᱮᱱ ᱠᱷᱟᱱ ᱠᱮᱨᱟᱯ ᱥᱟᱦᱮᱵᱽ ᱫᱚ ᱯᱟᱲᱦᱟᱣ ᱠᱚᱭ ᱪᱮᱫ ᱦᱚᱪᱚ ᱠᱮᱫᱮᱭᱟ᱾ ᱟᱨ ᱯᱟᱲᱦᱟᱣ ᱯᱟᱲᱦᱟᱣ ᱛᱮ ᱢᱩᱪᱟᱹᱫ ᱨᱮᱫᱚ ᱱᱚᱝᱠᱟ ᱜᱮ ᱦᱩᱭᱱᱟ, ᱟᱨ ᱦᱟᱱᱛᱮ ᱯᱟᱲᱦᱟᱣ ᱦᱚᱪᱚᱭ ᱞᱟᱹᱜᱤᱫ ᱮ ᱢᱩᱥᱠᱤᱞ ᱥᱮᱫ ᱮ ᱢᱚᱦᱰᱟᱭᱮᱱᱟ᱾ ᱮᱱᱛᱮᱫ ᱟᱹᱰᱤ ᱦᱟᱢᱟᱞ ᱵᱚᱡᱷᱟ ᱛᱟᱦᱮᱸ ᱠᱟᱱ ᱤᱭᱟᱹᱛᱮ᱾ ᱟᱫᱚ ᱦᱩᱰᱤᱧ ᱨᱮᱜᱮ ᱚᱱᱟ ᱤᱭᱟᱹᱛᱮ ᱨᱮᱸᱜᱮᱡ ᱨᱮᱭᱟᱜ ᱡᱟᱞᱟᱛᱮ ᱠᱮᱨᱟᱯ ᱥᱟᱦᱮᱵᱽ ᱫᱚ 13 ᱥᱮᱨᱢᱟ ᱩᱢᱮᱨ ᱨᱮ ᱠᱟᱹᱨᱠᱷᱟᱱᱟ ᱛᱮ ᱠᱟᱹᱢᱤ ᱩᱰᱩᱝᱚᱜ ᱦᱩᱭ ᱞᱮᱱ ᱛᱟᱭᱟ᱾ ᱟᱨ ᱚᱠᱟ ᱦᱤᱞᱳᱜ ᱫᱚ ᱠᱟᱹᱨᱠᱷᱟᱱᱟ ᱛᱮ ᱠᱟᱹᱢᱤ ᱪᱟᱞᱟᱜ ᱠᱟᱱ ᱠᱮᱨᱟᱯ ᱥᱟᱦᱮᱵᱽ, ᱚᱱᱮ ᱩᱱ ᱦᱤᱞᱳᱜ ᱫᱚ ᱟᱡ ᱜᱚᱜᱚ ᱦᱚᱸ ᱩᱱᱤ ᱠᱮᱨᱟᱯ ᱥᱟᱦᱮᱵᱽ ᱥᱚᱸᱜᱮ ᱛᱮ ᱥᱮᱱ ᱛᱚᱨᱟᱜ ᱠᱟᱱ ᱛᱟᱦᱮᱱᱟ ᱟᱨ ᱦᱩᱠ ᱦᱩᱠᱮ ᱨᱟᱜ ᱤᱫᱤᱭᱮᱫ ᱠᱟᱱ ᱛᱟᱦᱮᱱᱟ ᱜᱤᱫᱽᱨᱟᱹᱣᱟᱜ ᱚᱱᱟ ᱫᱚᱥᱟ ᱧᱮᱞᱛᱮ᱾ ᱮᱱᱛᱮ ᱦᱩᱰᱤᱧ ᱩᱢᱮᱨ ᱨᱮᱜᱮ ᱠᱟᱹᱢᱤ ᱛᱮ ᱪᱟᱞᱟᱜ ᱦᱩᱭᱮᱱ ᱛᱟᱭᱟ᱾ ᱡᱚᱢ ᱵᱟᱝ ᱠᱷᱟᱹᱛᱤᱨ, ᱠᱤᱪᱨᱤᱡ ᱠᱷᱟᱹᱰᱩᱣᱟᱹᱜ ᱵᱟᱝ ᱠᱷᱟᱹᱛᱤᱨ ᱛᱮ ᱟᱫᱚ ᱪᱟᱞᱟᱜ ᱚᱠᱛᱮ ᱨᱮᱜᱮ, ᱪᱟᱞᱟᱜ ᱠᱟᱱ ᱛᱩᱞᱩᱡ ᱜᱮ ᱮᱸᱜᱟᱛ ᱛᱮᱫ ᱫᱚ ᱦᱩᱸᱠ ᱦᱩᱸᱠᱮ ᱨᱟᱜ ᱤᱫᱤᱭᱮᱫ ᱠᱟᱱ ᱛᱟᱦᱮᱱᱟ᱾ ᱟᱨ ᱠᱮᱨᱟᱯ ᱥᱟᱦᱮᱵᱽ ᱫᱚ ᱚᱞᱚᱜ ᱯᱟᱲᱦᱟᱜ ᱨᱮ ᱟᱹᱰᱤ ᱜᱟᱹᱠᱷᱩᱲ ᱜᱤᱫᱽᱨᱟᱹᱭ ᱛᱟᱦᱮᱸ ᱠᱟᱱᱟ, ᱟᱹᱰᱤ ᱪᱚᱠᱠᱷᱟ, ᱢᱮᱛᱟᱜ ᱢᱮ ᱵᱩᱫᱽᱫᱷᱤᱢᱟᱱ, ᱵᱨᱤᱞᱤᱭᱮᱱᱴ᱾ ᱮᱱ ᱨᱮᱦᱚᱸ ᱚᱱᱟ ᱠᱟᱹᱢᱤ ᱨᱮ ᱫᱷᱩᱨᱟᱹᱜ ᱦᱩᱭᱮᱱ ᱛᱟᱭᱟ ᱠᱟᱹᱨᱠᱷᱟᱱᱟ ᱨᱮ᱾ ᱟᱨ ᱚᱸᱰᱮ ᱦᱚᱸ ᱠᱟᱹᱢᱤ ᱠᱚᱨᱮ ᱦᱚᱸ ᱟᱹᱰᱤ ᱮᱠᱥᱯᱟᱨᱴ ᱮ ᱛᱟᱦᱮᱸ ᱠᱟᱱᱟ, ᱟᱹᱰᱤ ᱢᱚᱱᱳᱡᱳᱜᱽ ᱛᱮᱭ ᱠᱟᱹᱢᱤᱭᱮᱫ ᱠᱟᱱ ᱛᱟᱦᱮᱱᱟ᱾ ᱟᱨ ᱟᱡ ᱜᱚᱜᱚ ᱫᱚ ᱚᱲᱟᱜ ᱨᱩᱣᱟᱹᱲ ᱦᱮᱡ ᱠᱟᱛᱮ ᱟᱹᱰᱤ ᱟᱸᱴᱮ ᱠᱚᱭᱮᱫ ᱠᱟᱱ ᱛᱟᱦᱮᱱᱟ ᱜᱤᱫᱽᱨᱟᱹ ᱠᱚ ᱞᱟᱹᱜᱤᱫ ᱛᱮ᱾ ᱟᱨ ᱵᱟᱹᱲᱛᱤ ᱫᱚ ᱠᱮᱨᱟᱯ ᱥᱟᱦᱮᱵ ᱮ ᱠᱚᱭᱟᱭ ᱠᱟᱱ ᱛᱟᱦᱮᱱᱟ, ᱮᱱᱛᱮᱫ ᱦᱩᱰᱤᱧ ᱜᱮᱭᱟᱭ ᱟᱨ ᱩᱢᱮᱨ ᱥᱮᱫ ᱛᱮᱦᱚᱸ ᱠᱟᱹᱴᱤᱡ ᱜᱮ ᱛᱟᱦᱮᱸ ᱠᱟᱱ ᱤᱭᱟᱹᱛᱮ᱾ ᱚᱱᱟᱛᱮ ᱡᱟᱣᱜᱮ ᱫᱤᱥᱟᱹᱭᱮᱫᱮ ᱠᱟᱱ ᱛᱟᱦᱮᱱᱟ ᱟᱨ ᱤᱥᱥᱚᱨ ᱴᱷᱮᱡ ᱮ ᱡᱤᱢᱟᱹ ᱠᱟᱭ ᱠᱟᱱ ᱛᱟᱦᱮᱱᱟ ᱡᱟᱣᱜᱮ, ᱡᱮᱢᱚᱱ ᱩᱱᱤ ᱤᱥᱥᱚᱨ ᱵᱟᱵᱟ ᱫᱚ ᱠᱮᱨᱟᱯ ᱥᱟᱦᱮᱵ ᱮ ᱫᱤᱥᱟᱹᱭᱮ ᱟᱨ ᱡᱟᱦᱟᱱ ᱢᱩᱦᱤᱱ ᱢᱩᱥᱠᱤᱞ ᱨᱩᱣᱟᱹ ᱦᱟᱹᱥᱩ ᱠᱷᱚᱱ ᱨᱩᱠᱷᱤᱭᱟᱹ ᱠᱟᱭᱮ ᱫᱚᱦᱚᱭᱮ᱾ ᱟᱫᱚ ᱥᱟᱹᱨᱤᱜᱮ ᱠᱟᱹᱢᱤᱨᱮ ᱟᱹᱰᱤ ᱜᱟᱹᱠᱷᱩᱲ, ᱟᱨ ᱚᱸᱰᱮ ᱚᱱᱟ ᱠᱟᱹᱨᱠᱷᱟᱱᱟ ᱨᱮᱠᱚ ᱧᱮᱞ ᱠᱮᱫᱟ ᱡᱮ ᱠᱮᱨᱟᱯ ᱥᱟᱦᱮᱵ ᱫᱚ ᱡᱚᱛᱚ ᱠᱟᱹᱢᱤ ᱠᱚᱭ ᱪᱮᱫ ᱠᱮᱫᱟ ᱟᱨ ᱟᱹᱰᱤ ᱜᱟᱹᱠᱷᱩᱲᱮ ᱦᱩᱭᱱᱟ᱾ ᱟᱨ ᱚᱸᱰᱮ ᱠᱷᱚᱱ ᱟᱨᱦᱚᱸ ᱮᱴᱟᱜ ᱠᱟᱹᱨᱠᱷᱟᱱᱟ ᱛᱮᱠᱚ ᱠᱳᱞ ᱠᱮᱫᱮᱭᱟ, ᱚᱱᱟ ᱫᱚ ᱥᱟᱺᱜᱤᱧ ᱧᱚᱜ ᱜᱮ ᱛᱟᱦᱮᱸ ᱠᱟᱱᱟ᱾ ᱟᱫᱚ ᱚᱸᱰᱮ ᱛᱟᱦᱮᱸ ᱠᱟᱱ ᱨᱮᱜᱮ ᱠᱮᱨᱟᱯ ᱥᱟᱦᱮᱵ ᱫᱚ ᱞᱤᱞᱮᱦᱟᱢᱟᱨ ᱨᱮ ᱢᱤᱫᱴᱮᱱ ᱥᱚᱵᱷᱟ, ᱫᱷᱚᱨᱢᱚ ᱥᱚᱵᱷᱟ ᱠᱚ ᱦᱩᱭ ᱦᱚᱪᱚᱭᱮᱫ ᱛᱟᱦᱮᱱᱟ᱾ ᱟᱫᱚ ᱟᱡ ᱨᱮᱱ ᱜᱟᱛᱮ ᱠᱚᱭ ᱞᱟᱹᱭᱟᱫ ᱠᱚᱣᱟ ᱡᱮ ᱟᱹᱰᱤ ᱟᱸᱴ ᱪᱟᱞᱟᱜ ᱥᱟᱱᱟᱭᱤᱫᱤᱧᱟ ᱚᱱᱟ ᱢᱤᱫᱴᱮᱡ ᱫᱷᱚᱨᱢᱚ ᱥᱚᱵᱷᱟ ᱠᱚ ᱵᱟᱨᱛᱮ ᱟᱠᱟᱫ ᱡᱟᱭᱜᱟ ᱨᱮ᱾ ᱟᱫᱚᱭ ᱨᱤᱭᱟᱹᱣ ᱠᱮᱫ ᱠᱚᱣᱟ, ᱢᱮᱛᱟᱜ ᱠᱚᱣᱟᱭ, "ᱫᱮᱞᱟ ᱵᱚ ᱜᱚᱲᱚᱣᱟᱹᱧ ᱯᱮ, ᱟᱹᱰᱤ ᱟᱸᱴ ᱪᱟᱞᱟᱜ ᱥᱟᱱᱟᱭᱤᱫᱤᱧᱟ, ᱡᱮᱢᱚᱱ ᱚᱸᱰᱮ ᱵᱚ ᱥᱮᱴᱮᱨᱚᱜ᱾" ᱛᱚᱵᱮ ᱦᱚᱨ ᱨᱮ ᱟᱡ ᱨᱮᱱ ᱜᱟᱛᱮ ᱠᱚ ᱫᱚ ᱮᱴᱟᱜ ᱥᱮᱫ ᱠᱚ ᱢᱚᱦᱰᱟ ᱠᱮᱫᱮᱭᱟ, ᱚᱱᱮ ᱧᱩ ᱥᱮᱫ᱾ ᱟᱫᱚ ᱟᱡ ᱜᱚᱜᱚ ᱠᱟᱹᱴᱤᱡ ᱨᱮ ᱜᱚᱜ ᱟᱫᱮ ᱛᱟᱦᱮᱱᱟ ᱡᱮ ᱧᱩ ᱵᱩᱞᱩᱜᱼᱟᱜ ᱠᱚ ᱵᱟᱭ ᱧᱩᱭᱟ ᱢᱮᱱᱛᱮ᱾ ᱟᱫᱚ ᱚᱱᱟ ᱠᱟᱛᱷᱟ ᱚᱸᱰᱮᱭ ᱫᱤᱥᱟᱹ ᱞᱮᱫᱼᱟ ᱩᱱᱠᱩ ᱟᱡ ᱨᱮᱱ ᱜᱟᱛᱮ ᱠᱚ ᱴᱷᱮᱱ, ᱟᱡ ᱜᱚᱜᱚᱣᱟᱜ ᱠᱟᱛᱷᱟ᱾ ᱮᱱᱛᱮ ᱟᱡ ᱜᱚᱜᱚᱭ ᱠᱟᱛᱷᱟᱭ ᱮᱢᱟᱫᱮ ᱛᱟᱦᱮᱱᱟ ᱡᱮ ᱚᱱᱟ ᱠᱚᱨᱮ ᱵᱟᱭ ᱥᱮᱞᱮᱫᱚᱜᱼᱟ ᱢᱮᱱᱛᱮ᱾ ᱟᱫᱚ ᱚᱱᱟᱛᱮ ᱩᱱᱠᱩ ᱜᱟᱛᱮ ᱠᱚᱭ ᱢᱮᱛᱟᱜ ᱠᱚᱣᱟ, "ᱵᱟᱝᱟ, ᱤᱧ ᱫᱚ ᱵᱟᱹᱧ ᱠᱟᱨᱵᱟᱨᱟ᱾" ᱟᱫᱚ ᱟᱭᱢᱟ ᱞᱮᱠᱟᱱᱟᱜ ᱵᱩᱡᱷᱟᱹᱣ ᱥᱮᱫ ᱛᱮᱠᱚ ᱵᱩᱡᱷᱟᱹᱣ ᱟᱫᱮᱭᱟ ᱟᱨ ᱞᱟᱥᱴ ᱠᱚ ᱜᱟᱛᱮ ᱠᱮᱫᱮ ᱜᱮᱭᱟ᱾ ᱟᱨ ᱩᱱᱤ ᱦᱚᱸ ᱚᱱᱟ ᱧᱩ ᱛᱟᱞ ᱨᱮᱠᱚ ᱥᱮᱞᱮᱫ ᱦᱚᱪᱚ ᱠᱮᱫᱮᱭᱟ᱾ ᱟᱨ ᱚᱠᱟᱨᱮ ᱚᱱᱟ ᱫᱷᱚᱨᱢᱚ ᱥᱚᱵᱷᱟ ᱨᱮᱠᱚ ᱥᱮᱴᱮᱨᱚᱜᱼᱟ ᱢᱮᱱᱛᱮ, ᱢᱮᱱᱠᱷᱟᱱ ᱵᱟᱠᱚ ᱥᱮᱴᱮᱨ ᱫᱟᱲᱮᱭᱟᱫᱟ᱾ ᱟᱨ ᱩᱱᱠᱩ ᱫᱚ ᱚᱸᱰᱮ ᱠᱷᱚᱱ ᱤᱱᱟᱹ ᱜᱟᱛᱮ ᱜᱟᱛᱮ ᱛᱮ ᱠᱚ ᱨᱩᱣᱟᱹᱲ ᱮᱱᱟ᱾ ᱟᱨ ᱞᱟᱥᱴ ᱨᱮᱫᱚ, ᱢᱩᱪᱟᱹᱫ ᱨᱮᱫᱚ ᱠᱟᱹᱨᱠᱷᱟᱱᱟ ᱨᱮ ᱚᱠᱟᱴᱟᱜ ᱟᱠᱚᱣᱟᱜ ᱠᱟᱹᱢᱤ ᱛᱟᱦᱮᱸ ᱠᱟᱱ, ᱚᱱᱟ ᱠᱚ ᱰᱷᱤᱞᱤ ᱥᱤᱞᱤ ᱠᱮᱫᱟ᱾ ᱟᱨ ᱜᱟᱛᱮ ᱨᱮ ᱟᱹᱰᱤ ᱟᱸᱴ ᱠᱚ ᱪᱚᱯᱟᱣ ᱮᱱᱟ᱾ ᱟᱨ ᱠᱚ ᱪᱚᱯᱟᱣ ᱮᱱ ᱠᱷᱟᱱ ᱨᱮᱸᱜᱮᱡ ᱦᱮᱡ ᱟᱫ ᱠᱚᱣᱟ ᱢᱩᱪᱟᱹᱫ ᱨᱮ᱾ ᱟᱹᱰᱤ ᱢᱩᱥᱠᱤᱞ ᱠᱚ ᱯᱟᱲᱟᱣ ᱮᱱᱟ, ᱦᱟᱞᱮ ᱰᱟᱞᱮ ᱮᱱᱟ ᱠᱚ᱾ ᱦᱟᱞᱮ ᱰᱟᱞᱮ ᱨᱮᱠᱚ ᱯᱟᱲᱟᱣ ᱮᱱ ᱠᱷᱟᱱ ᱠᱩᱢᱵᱽᱲᱳ ᱠᱚ ᱮᱦᱚᱵ ᱠᱮᱫᱟ᱾